ᱡᱚᱦᱟᱨ ᱜᱮ ᱥᱟᱱᱟᱢ ᱠᱚ ᱱᱤᱭᱟᱹ ANH news Santhal ᱨᱮ᱾ ᱛᱮᱦᱮᱧ ᱫᱚᱧ ᱥᱮᱴᱮᱨ ᱟᱠᱟᱱ ᱰᱟᱱᱠᱩᱲᱟ ᱯᱨᱚᱠᱷᱚᱸᱰ ᱥᱟᱹᱣᱨᱤᱭᱟ ᱦᱚᱨ ᱟᱛᱳ ᱨᱮ᱾ ᱱᱚᱰᱮ ᱜᱮ ᱢᱤᱫᱴᱮᱱ ᱢᱟᱹᱡᱷᱤ ᱛᱷᱟᱱᱤᱧ ᱧᱮᱞ ᱦᱚᱪᱚᱭᱮᱫ ᱯᱮᱭᱟ᱾ ᱵᱚᱞᱮ ᱢᱟᱹᱡᱷᱤ ᱛᱷᱟᱱ ᱠᱚᱢ ᱥᱮ ᱠᱚᱢ ᱱᱤᱭᱟᱹ ᱱᱚᱰᱮ ᱟᱛᱳ ᱨᱮ ᱢᱮᱱᱟᱜ ᱠᱚᱣᱟ 70-80 ᱠᱷᱚᱡ ᱡᱟᱫᱟ ᱚᱲᱟᱜ ᱢᱮᱱᱟᱜ ᱠᱚᱣᱟ᱾ ᱟᱨ ᱞᱮᱠᱤᱱ ᱱᱤᱭᱟᱹ ᱨᱮᱱᱟᱜ ᱥᱛᱷᱤᱛᱤ ᱧᱮᱞ ᱛᱟᱵᱚᱱ ᱯᱮ, ᱟᱵᱚ ᱦᱚᱲ ᱱᱟᱥᱮᱭᱟᱜ ᱥᱳᱪ ᱜᱩᱱᱟᱹᱱ ᱵᱟᱝ ᱵᱟᱲᱦᱟᱜ ᱠᱟᱱ ᱛᱟᱵᱚᱱᱟ᱾ ᱪᱮᱫᱟᱜ? ᱟᱜᱟᱨ ᱱᱤᱛᱚᱜ ᱰᱤᱡᱤᱴᱟᱞ ᱡᱟᱢᱟᱱᱟ ᱠᱟᱱᱟ, ᱦᱚᱲ ᱠᱚ ᱵᱚᱫᱚᱞ ᱪᱟᱵᱟᱭᱮᱱᱟ, ᱞᱮᱠᱤᱱ ᱡᱚ ᱢᱟᱹᱡᱷᱤ ᱛᱷᱟᱱ ᱠᱟᱱ, ᱱᱤᱭᱟᱹ ᱫᱚ ᱩᱦᱮ ᱜᱮ ᱛᱟᱦᱮᱱ ᱠᱟᱱ ᱛᱟᱵᱚᱱᱟ᱾ ᱥᱟᱞ ᱨᱮ ᱢᱤᱫ ᱫᱷᱚᱢ ᱭᱟ ᱵᱟᱨ ᱫᱷᱚᱢ, ᱭᱟ ᱱᱤᱭᱟᱹ ᱦᱩᱭᱱᱟ ᱵᱟᱦᱟ, ᱱᱤᱭᱟᱹ ᱯᱷᱟᱹᱜᱩᱣᱟᱹ ᱵᱟᱦᱟ ᱦᱩᱭᱱᱟ ᱩᱱ ᱡᱚᱠᱷᱮᱡ, ᱭᱟ ᱥᱚᱨᱦᱟᱭ ᱨᱮ, ᱭᱟ ᱠᱟᱨᱟᱢ ᱠᱚᱨᱮ, ᱱᱤᱭᱟᱹ ᱠᱚᱨᱮ ᱜᱮᱵᱚᱱ ᱠᱷᱟᱹᱞᱤ ᱵᱚᱱ ᱡᱚᱜ ᱥᱟᱯᱷᱟᱭᱮᱫᱟ, ᱟᱨ ᱵᱟᱹᱠᱤ ᱫᱤᱱ ᱫᱚ ᱳᱭᱥᱮ ᱜᱮ ᱳᱭᱥᱮ ᱛᱟᱦᱮᱱ ᱠᱟᱱᱟ᱾ ᱟᱫᱚ ᱚᱱᱟ ᱵᱟᱨᱮᱛᱮ ᱱᱤᱭᱟᱹ ᱥᱛᱷᱤᱛᱤᱧ ᱧᱮᱞ ᱦᱚᱪᱚᱭᱮᱫ ᱵᱚᱱᱟ᱾ ᱱᱤᱭᱟᱹ ᱩᱱᱟᱹᱜ ᱟᱛᱳ ᱚᱲᱟᱜ ᱢᱮᱱᱟᱜ ᱨᱮᱦᱚᱸ ᱱᱟᱥᱮᱭᱟᱜ ᱱᱤᱭᱟᱹ 10 ᱴᱟᱠᱟ ᱠᱟᱛᱮ ᱯᱨᱚᱛᱮᱠ ᱚᱲᱟᱜ ᱠᱚ ᱦᱟᱵᱨᱮ ᱠᱚ ᱦᱟᱯᱛᱟ ᱠᱚ ᱮᱢ ᱞᱮᱱᱠᱷᱟᱡ ᱟᱢ ᱜᱩᱱ ᱫᱟᱲᱮᱭᱟᱜ ᱠᱟᱱᱟ 80 ᱚᱲᱟᱜ ᱠᱟᱱᱟ᱾ ᱯᱨᱚᱛᱮᱠ ᱥᱚᱯᱛᱟ ᱠᱚ ᱮᱢ ᱞᱮᱱᱠᱷᱟᱱ ᱱᱤᱭᱟᱹ ᱢᱟᱹᱡᱷᱤ ᱛᱷᱟᱱ ᱞᱟᱹᱜᱤᱫ ᱛᱮ ᱛᱤᱱᱟᱹᱜ ᱱᱟᱯᱟᱭ ᱦᱩᱭᱩᱜᱼᱟ᱾ ᱡᱚ ᱵᱚᱞᱮ ᱟᱜᱮ ᱵᱮᱱᱟᱣᱼᱟ, ᱵᱮᱱᱟᱣ ᱞᱮᱱᱠᱷᱟᱡ ᱚᱠᱚᱭᱟᱜ ᱤᱭᱟᱹ ᱱᱟᱢ ᱨᱮᱥᱚᱱᱚᱜᱼᱟ, ᱟᱛᱳ ᱦᱚᱲᱟᱜ ᱱᱟᱢ ᱨᱮᱥᱚᱱᱚᱜᱼᱟ, ᱵᱟᱝ ᱫᱚ ᱱᱚᱰᱮᱱᱟᱜ ᱢᱟᱹᱡᱷᱤ ᱛᱷᱟᱱ ᱠᱚ ᱵᱮᱱᱟᱣ ᱠᱟᱫᱟ᱾ ᱟᱪᱪᱷᱟ, ᱫᱤᱥᱚᱢ ᱨᱮᱱ ᱦᱚᱲ ᱱᱤᱝᱠᱟ ᱰᱟᱦᱟᱨ ᱰᱟᱦᱟᱨ ᱛᱮᱠᱚ ᱪᱟᱞᱟᱜ ᱠᱟᱱᱟ ᱠᱚ, ᱧᱮᱞᱟ ᱵᱟᱝ ᱫᱚ ᱢᱟᱹᱡᱷᱤ ᱛᱷᱟᱱ ᱠᱟᱱᱟ᱾ ᱪᱮᱫ ᱞᱮᱠᱟ ᱫᱤᱠᱩ ᱯᱩᱥᱤᱭᱟᱜ ᱢᱮᱱᱟᱜᱼᱟ, ᱢᱩᱥᱞᱟᱹᱣᱟᱜ ᱢᱮᱱᱟᱜᱼᱟ, ᱢᱟᱹᱡᱷᱤ ᱛᱷᱟᱱ ᱢᱮᱱᱟᱜᱼᱟ, ᱫᱤᱠᱩᱣᱟᱜ ᱢᱚᱱᱫᱤᱨ ᱢᱮᱱᱟᱜᱼᱟ, ᱩᱱᱠᱩᱣᱟᱜ ᱡᱟᱦᱟᱸ ᱴᱷᱮᱡ ᱠᱚᱱᱟ ᱠᱚᱱᱟᱢ ᱧᱮᱞᱟ, ᱟᱢ ᱧᱮᱞ, ᱟᱨ ᱞᱮᱠᱤᱱ ᱩᱱᱠᱩᱢ ᱧᱮᱞ ᱛᱟᱠᱚᱣᱟ, ᱞᱮᱠᱤᱱ ᱟᱵᱚᱣᱟᱜ ᱥᱮᱛᱟ ᱦᱚᱸᱠᱚ ᱯᱩᱪᱷᱟᱹᱣ ᱮᱫᱟ ᱡᱟᱹᱱᱤᱡ᱾ ᱥᱟᱹᱦᱤ ᱠᱟᱛᱷᱟᱧ ᱨᱚᱲ ᱮᱫᱟ ᱥᱮ ᱮᱲᱮ, ᱚᱱᱟ ᱫᱚ ᱟᱯᱮ ᱯᱮ ᱵᱟᱲᱟᱭᱟ, ᱠᱚᱢᱮᱱᱴ ᱠᱟᱛᱮ ᱞᱟᱹᱭ ᱯᱮ ᱦᱟᱸᱜ, ᱴᱷᱤᱠ ᱜᱮᱭᱟ᱾ ᱟᱨ ᱱᱚᱰᱮ ᱜᱮ ᱢᱤᱫ ᱢᱟᱹᱡᱷᱤ ᱵᱟᱵᱟ ᱦᱮᱱᱟᱭᱟ, ᱩᱱᱤ ᱢᱤᱫ ᱵᱟᱨ ᱠᱟᱛᱷᱟ ᱵᱚᱱ ᱠᱩᱞᱤᱭᱮᱭᱟ, ᱵᱚᱞᱮ ᱪᱮᱫ ᱠᱚ ᱠᱟᱱᱟ ᱟᱨ ᱪᱮᱠᱟᱛᱮ ᱵᱟᱵᱚᱱ ᱵᱟᱲᱦᱟᱣ ᱫᱟᱲᱮᱭᱟᱜ ᱠᱟᱱᱟ᱾ ᱢᱟᱹᱡᱷᱤ ᱵᱟᱵᱟ, ᱱᱚᱛᱮ ᱦᱤᱡᱩᱜ ᱢᱮ᱾ ᱡᱚᱦᱟᱨ ᱜᱮ, ᱱᱤᱭᱟᱹ ANH news channel ᱨᱮ ᱟᱢ ᱥᱟᱹᱜᱩᱱ ᱫᱟᱨᱟᱢ ᱟᱨ ᱥᱟᱹᱜᱩᱱ ᱡᱚᱦᱟᱨ᱾ ᱪᱮᱫ ᱠᱟᱱ ᱛᱟᱢᱟ ᱧᱩᱛᱩᱢ ᱵᱟᱵᱟ? ᱤᱧ ᱪᱷᱳᱴᱮᱞᱟᱞ ᱢᱩᱨᱢᱩ᱾ ᱪᱷᱳᱴᱮᱞᱟᱞ ᱢᱩᱨᱢᱩ᱾ ᱩᱛᱛᱚᱨ ᱢᱟᱹᱡᱷᱤ᱾ ᱢᱟᱹᱡᱷᱤ, ᱦᱮᱸ᱾ ᱛᱚᱵᱮ ᱥᱟᱹᱣᱨᱤᱭᱟ ᱟᱛᱳ ᱨᱮ ᱛᱤᱱᱟᱹᱜ ᱚᱲᱟᱜ ᱦᱮᱱᱟᱜ ᱯᱮᱭᱟ? ᱞᱟᱜᱽ ᱵᱷᱟᱜᱽ ᱟᱞᱮ ᱯᱩᱨᱟᱹ ᱴᱳᱴᱟᱞ? ᱴᱳᱴᱟᱞ 100-200 ᱴᱟᱠᱟ ᱡᱟᱹᱱᱤᱡ ᱢᱮᱱᱟᱜ ᱞᱮᱭᱟ᱾ 200᱾ ᱵᱩᱡᱷᱟᱹᱣ ᱫᱟᱲᱮᱭᱟᱜ ᱠᱟᱱᱟᱢ, 200 ᱟᱜᱟᱨ ᱯᱨᱚᱛᱮᱠ ᱥᱚᱯᱛᱟ 10 ᱴᱟᱠᱟ ᱠᱟᱛᱮ ᱮᱢ ᱞᱮᱱᱠᱷᱟᱱ ᱚᱲᱟᱜ ᱯᱤᱪᱷᱮ ᱨᱮ, ᱛᱚ ᱱᱤᱭᱟᱹ ᱢᱟᱹᱡᱷᱤ ᱛᱷᱟᱱ ᱨᱮᱱᱟᱜ ᱵᱚᱞᱮ ᱱᱟᱠᱥᱟ ᱵᱚᱫᱚᱞ ᱩᱛᱟᱹᱨᱚᱜᱼᱟ᱾ ᱛᱚᱵᱮ ᱱᱤᱭᱟᱹ ᱵᱟᱨᱮᱛᱮ ᱪᱮᱫ ᱞᱮᱠᱟ ᱟᱛᱳ ᱨᱮᱱ ᱦᱚᱲ ᱠᱚ ᱥᱟᱯᱳᱨᱴ ᱟᱢ ᱠᱟᱱᱟ ᱥᱮ ᱵᱟᱠᱚ ᱥᱟᱯᱳᱨᱴ ᱟᱢ ᱠᱟᱱᱟ? ᱱᱤᱭᱟᱹ ᱨᱮ ᱵᱟᱨ ᱢᱟᱹᱡᱷᱤ ᱟᱞᱮ᱾ ᱵᱟᱨ ᱢᱟᱹᱡᱷᱤ? ᱟᱪᱪᱷᱟ᱾ ᱱᱤᱭᱟᱹ ᱡᱮᱢ ᱞᱟᱹᱭ ᱠᱮᱫ, ᱩᱱᱟᱹᱜ ᱨᱮᱫᱚ ᱵᱟᱨ ᱢᱟᱹᱡᱷᱤ ᱟᱞᱮ᱾ ᱟᱪᱪᱷᱟ᱾ ᱛᱚ ᱥᱟᱯᱳᱨᱴ ᱫᱚᱠᱚ ᱥᱟᱯᱳᱨᱴᱚᱜ ᱠᱟᱱ ᱜᱮᱭᱟ᱾ ᱦᱮᱸ, ᱡᱚᱛᱚ ᱨᱮᱜᱮ᱾ ᱦᱮᱸ᱾ ᱵᱟᱦᱟ ᱨᱮ, ᱥᱚᱨᱦᱟᱭ ᱨᱮ᱾ ᱦᱮᱸ᱾ ᱠᱷᱟᱹᱞᱤ ᱮᱱᱮᱡ ᱥᱮᱨᱮᱧ ᱡᱚᱠᱷᱮᱡ ᱠᱚ ᱥᱟᱯᱳᱨᱴᱚᱜ ᱠᱟᱱᱟ᱾ ᱦᱮᱸ, ᱮᱭᱥᱮ ᱦᱚᱸ ᱫᱩᱲᱩᱵ ᱛᱤᱸᱜᱩ᱾ ᱵᱚᱞᱮ ᱡᱟᱦᱟᱱᱟᱜ ᱠᱟᱢ ᱯᱟᱲᱟᱣ ᱟᱫᱮ, ᱚᱠᱟᱨᱮ ᱵᱟᱯᱞᱟ, ᱚᱠᱟᱨᱮ ᱵᱤᱦᱟᱹ, ᱚᱠᱚᱭᱟᱜ ᱠᱟᱱᱟ ᱵᱟᱝ ᱠᱟᱱᱟ, ᱚᱱᱟ ᱞᱟᱜᱟᱫ ᱫᱚ ᱡᱚᱛᱚ ᱠᱚ ᱥᱟᱯᱳᱨᱴᱚᱜ ᱠᱟᱱ ᱜᱮᱭᱟ᱾ ᱟᱡᱚᱫᱤᱭᱟᱹ ᱢᱟᱹᱡᱷᱤ ᱛᱷᱟᱱ ᱵᱟᱨᱮᱛᱮ ᱪᱮᱫᱟᱜ ᱢᱮᱛᱟᱣ ᱠᱚ ᱠᱟᱱ ᱜᱮᱭᱟ, ᱱᱤᱭᱟᱹ ᱵᱚᱱ ᱥᱟᱡᱟᱣᱟ, ᱡᱚᱛᱚᱱᱟᱵᱚᱱ᱾ ᱚᱱᱟ ᱞᱟᱜᱟᱫ ᱛᱮ ᱱᱚᱜᱼᱚᱭ ᱯᱤᱞᱟᱨ ᱞᱮ ᱛᱤᱸᱜᱩ ᱟᱠᱟᱫᱟ᱾ ᱦᱮᱸ, ᱱᱤᱭᱟᱹ ᱟᱹᱰᱤ ᱨᱟᱹᱥᱠᱟᱹ ᱠᱟᱛᱷᱟ ᱡᱮ ᱵᱚᱞᱮ ᱠᱩᱪ ᱠᱟᱫᱟᱢ ᱯᱮ ᱵᱟᱲᱦᱟᱣ ᱟᱠᱟᱫ ᱜᱮᱭᱟ, ᱞᱮᱠᱤᱱ ᱱᱟᱥᱮ ᱠᱩᱨᱩᱢᱩᱴᱩ ᱛᱮ ᱵᱟᱲᱦᱟᱣ᱾ ᱱᱟᱥᱮᱭᱟᱜ ᱫᱤᱠᱠᱟᱹᱛ ᱧᱚᱜ ᱠᱟᱱᱛᱮ ᱵᱟᱞᱮ ᱨᱟᱠᱟᱵ ᱠᱟᱫᱟ, ᱞᱮᱠᱤᱱ ᱨᱟᱠᱟᱵ ᱜᱮᱭᱟᱞᱮ ᱱᱤᱭᱟᱹ ᱫᱚ, ᱵᱟᱞᱮ ᱤᱠᱟᱹᱭᱟ᱾ ᱡᱚᱵ ᱞᱮ ᱮᱦᱚᱵ ᱠᱟᱜ ᱠᱷᱟᱡ ᱫᱚ ᱞᱮ ᱯᱩᱨᱟᱹᱣ ᱜᱮᱭᱟ᱾ ᱦᱮᱸ, ᱦᱮᱸ᱾ ᱮᱦᱚᱵ ᱠᱷᱟᱡ ᱫᱚ ᱯᱩᱨᱟᱹᱣ ᱜᱮᱭᱟ, ᱞᱮᱠᱤᱱ ᱱᱤᱭᱟᱹ ᱥᱛᱷᱤᱛᱤ ᱡᱚ ᱧᱮᱞᱚᱜ ᱠᱟᱱᱟ, ᱩᱱᱟᱹᱜ ᱟᱛᱳ ᱢᱮᱱᱟᱜ ᱵᱚᱞᱮ, ᱱᱟᱥᱮᱭᱟᱜ ᱵᱚᱞᱮ ᱥᱳ ᱪᱮᱠᱟᱛᱮ ᱵᱟᱝ ᱵᱟᱲᱦᱟᱜ ᱠᱟᱱᱟ? ᱥᱳ ᱫᱚ ᱚᱱᱮ ᱢᱚᱡᱽ ᱛᱮ ᱵᱚᱞᱮ ᱵᱟᱵᱟ ᱱᱟᱥᱮ ᱤᱭᱟᱹᱜ ᱠᱟᱱᱟ, ᱵᱟᱭ ᱨᱚᱲ ᱫᱟᱲᱮᱭᱟᱜ ᱠᱟᱱᱟ, ᱞᱮᱠᱤᱱ ᱱᱩᱭᱟᱜ ᱯᱮ ᱢᱚᱡᱽᱵᱩᱨ ᱯᱮ ᱵᱩᱡᱷᱟᱹᱣ ᱫᱟᱲᱮᱭᱟᱜ ᱠᱟᱱᱟ, ᱭᱟ ᱟᱛᱳ ᱨᱮᱱ ᱦᱚᱲ ᱵᱟᱠᱚ ᱥᱟᱯᱳᱨᱴᱟᱭ ᱠᱟᱱᱟ᱾ ᱟᱡ ᱢᱚᱛᱚ ᱦᱚᱸ ᱪᱮᱫ ᱮ ᱪᱮᱠᱟᱭᱟ? ᱢᱤᱫ ᱢᱟ ᱤᱧᱡᱤᱱ ᱠᱟᱱ, ᱟᱨ ᱱᱩᱭ ᱥᱩᱱᱩᱢ ᱫᱩᱞᱮ ᱛᱚᱵᱮ ᱱᱩᱭ ᱞᱟᱦᱟ ᱪᱟᱞᱟᱜᱼᱟ, ᱤᱧᱡᱤᱱ ᱦᱚᱸ ᱥᱩᱱᱩᱢ ᱫᱩᱞᱟ ᱛᱚᱵᱮ ᱞᱟᱦᱟ ᱪᱟᱞᱟᱜᱼᱟ᱾ ᱟᱫᱚ ᱟᱛᱳ ᱨᱮᱱ ᱦᱚᱲ ᱥᱩᱱᱩᱢ ᱵᱟᱠᱚ ᱫᱩᱞ ᱫᱟ, ᱥᱮ ᱟᱛᱳ ᱨᱮᱱ ᱦᱚᱲ ᱩᱱᱟᱹᱜ ᱵᱟᱠᱚ ᱥᱟᱯᱳᱨᱴᱟᱭ ᱠᱟᱱᱟ, ᱥᱮ ᱨᱚᱲ ᱦᱚᱸ ᱵᱚᱛᱚᱨᱚᱜ ᱠᱟᱱᱟ ᱠᱮᱢᱮᱨᱟ ᱞᱟᱦᱟᱨᱮ᱾ ᱱᱤᱭᱟᱹ 100% ᱥᱟᱹᱦᱤ ᱨᱚᱲ ᱫᱟ ᱥᱮ ᱜᱟᱞᱟᱛ? ᱥᱟᱹᱦᱤ ᱨᱚᱲ ᱫᱟ ᱥᱮ? ᱵᱟᱝ, ᱥᱟᱹᱦᱤ ᱜᱮᱢ ᱨᱚᱲ ᱫᱟ᱾ ᱟᱢ ᱪᱮᱫ ᱠᱚᱢ ᱠᱩᱞᱤᱧᱟ, ᱚᱠᱟᱢ ᱞᱟᱹᱭ ᱫᱟᱲᱮᱭᱟᱜᱼᱟ, ᱵᱟᱹᱧ ᱫᱟᱲᱮᱭᱟᱜᱼᱟ, ᱚᱱᱮ ᱚᱱᱠᱟ ᱠᱮᱢᱮᱨᱟ ᱥᱟᱢᱟᱝ ᱨᱮᱫᱚ ᱟᱢ ᱦᱚᱸᱢ ᱦᱤᱪᱯᱤᱪᱚᱜᱼᱟ, ᱟᱫᱚ ᱦᱚᱲ ᱠᱚ ᱟᱸᱡᱚᱢ ᱠᱮᱫᱟ᱾ ᱦᱮᱸ, ᱧᱮᱞ ᱢᱮ, ᱢᱟᱹᱡᱷᱤ ᱛᱷᱟᱱ ᱠᱟᱱᱟ ᱢᱤᱫᱴᱮᱱ, ᱟᱵᱚᱣᱟᱜ ᱟᱥᱛᱷᱟᱱ ᱠᱟᱱᱟ ᱢᱟᱹᱡᱷᱤ ᱛᱷᱟᱱ᱾ ᱢᱟᱹᱡᱷᱤ ᱛᱷᱟᱱ ᱵᱩᱡᱷᱟᱹᱣ, ᱢᱚᱛᱞᱚᱵ ᱵᱩᱡᱷᱟᱹᱣ ᱫᱟᱲᱮᱭᱟᱜ ᱠᱟᱱᱟ᱾ ᱟᱨ ᱦᱚᱸᱜᱼᱚᱭ ᱧᱮᱞ ᱠᱚ ᱪᱮᱫ ᱠᱚ ᱴᱟᱸᱜᱟᱣ ᱠᱟᱫᱟ, ᱱᱤᱭᱟᱹ ᱠᱚ ᱡᱮ ᱠᱚ ᱥᱩᱨᱩᱣᱟᱛᱮᱫ ᱠᱟᱱᱟ, ᱱᱚᱸᱰᱮ ᱜᱟᱹᱰᱤ ᱠᱚ ᱟᱹᱨᱩᱵ ᱫᱟ ᱟᱨ ᱱᱚᱸᱰᱮ ᱠᱚ ᱜᱤᱰᱤ ᱠᱟᱜ ᱠᱟᱱᱟ, ᱤᱭᱟᱹ ᱟᱠᱟ ᱠᱟᱜ ᱠᱟᱱᱟ᱾ ᱱᱤᱭᱟᱹ ᱟᱵᱚᱣᱟᱜ ᱥᱩᱨᱩ ᱠᱷᱚᱡ ᱠᱚ ᱧᱮᱞ ᱡᱚᱛᱚᱱ ᱟᱹᱜᱩᱭᱮᱫᱟ, ᱞᱮᱠᱤᱱ ᱱᱤᱭᱟᱹ ᱜᱮ ᱪᱮᱫ ᱮᱢ ᱢᱮᱱᱟ, ᱥᱚᱢᱚᱡᱽᱫᱟᱨ ᱠᱚᱢ ᱜᱮᱛᱟ ᱠᱚᱣᱟ᱾ ᱟᱨ ᱢᱟᱹᱡᱷᱤ ᱵᱟᱵᱟ, ᱦᱟᱱᱟ ᱪᱮᱫ ᱠᱟᱱᱟ ᱤᱭᱟᱹ ᱚᱱᱟ? ᱚᱱᱟ ᱫᱚ ᱫᱤᱯᱟᱞᱤ ᱨᱮ ᱵᱚᱞᱮᱧ ᱟᱵᱚ ᱟᱹᱫᱤᱵᱟᱹᱥᱤ ᱢᱟ ᱫᱤᱯᱟᱵᱟᱞᱤ ᱵᱟᱵᱚᱱ ᱢᱟᱱᱟᱣ᱾ ᱩᱱ ᱨᱮᱧ ᱞᱟᱜᱟᱣ ᱞᱮᱫᱟ ᱵᱚᱞᱮ ᱠᱩᱥᱤᱛᱮ᱾ ᱠᱩᱥᱤᱛᱮ᱾ ᱦᱮᱸ᱾ ᱟᱵᱚᱣᱟᱜ ᱢᱟ ᱱᱟᱥᱮᱭᱟᱜ ᱦᱚᱸ ᱱᱤᱭᱟᱹ ᱫᱤᱠᱩᱣᱟᱜ ᱤᱭᱟᱹ ᱵᱟᱵᱚᱱ ᱯᱩᱡᱟᱹᱭᱟ ᱟᱨ ᱯᱩᱡᱟᱹ ᱫᱚ ᱵᱟᱵᱚᱱ ᱯᱩᱡᱟᱹᱭ ᱫᱟ, ᱟᱫᱚ ᱫᱤᱯᱟᱵᱚᱞᱤ ᱨᱮ ᱱᱟᱥᱮᱭᱟᱜ ᱮᱱᱛᱮ ᱥᱟᱝ ᱵᱟᱹᱛᱤ ᱵᱟᱵᱚᱱ ᱡᱮᱨᱮᱫ ᱮᱫᱟ᱾ ᱟᱫᱚ ᱵᱟᱝ ᱥᱟᱡᱟᱜ ᱠᱟᱱ ᱡᱤ᱾ ᱦᱮᱸ᱾ ᱟᱹᱫᱤᱵᱟᱹᱥᱤᱭᱟᱜ ᱱᱤᱭᱚᱢ ᱜᱮ ᱵᱟᱹᱱᱩᱜᱼᱟ᱾ ᱟᱹᱫᱤᱵᱟᱹᱥᱤᱭᱟᱜ ᱱᱤᱭᱚᱢ ᱜᱮ ᱵᱟᱹᱱᱩᱜᱼᱟ᱾ ᱦᱮᱸ᱾ ᱟᱫᱚ ᱠᱩᱥᱤ ᱨᱟᱹᱥᱠᱟᱹ ᱛᱮᱧ ᱞᱟᱜᱟᱣ ᱠᱟᱫᱟ᱾ ᱠᱩᱥᱤ ᱨᱟᱹᱥᱠᱟᱹ ᱢᱚᱛᱞᱚᱵ ᱱᱤᱭᱟᱹ ᱟᱵᱚᱣᱟᱜ ᱵᱷᱚᱵᱤᱥ ᱵᱟᱹᱲᱤᱡᱚᱜ ᱠᱟᱱ ᱛᱟᱵᱚᱱᱟ, ᱴᱷᱤᱠ ᱜᱮᱭᱟ? ᱟᱵᱚᱣᱟᱜ ᱱᱤᱭᱟᱹ ᱠᱟᱱ ᱛᱟᱵᱚᱱ ᱜᱮᱭᱟ ᱢᱟᱹᱡᱷᱤ ᱵᱮᱵᱚᱥᱛᱷᱟ ᱠᱟᱱ ᱛᱮᱜᱮ ᱟᱵᱚᱣᱟᱜ ᱟᱜᱮ ᱵᱟᱲᱦᱟᱣ ᱨᱮᱱᱟᱜ᱾ ᱟᱜᱟᱨ ᱱᱤᱭᱟᱹ ᱛᱮᱢ ᱵᱟᱲᱦᱟᱜ ᱠᱷᱟᱡ ᱫᱚ ᱱᱤᱭᱟᱹ ᱵᱟᱝ ᱡᱩᱛᱩᱜ ᱠᱟᱱᱟ, ᱥᱮ ᱵᱟᱝ? ᱥᱮ ᱜᱟᱞᱟᱛ ᱤᱧ ᱨᱚᱲ ᱮᱫᱟ? ᱵᱟᱝ, ᱜᱟᱹᱞᱛᱤ ᱫᱚ ᱵᱟᱢ ᱨᱚᱲ ᱮᱫᱟ ᱥᱮ᱾ ᱦᱮᱸ, ᱫᱤᱥᱚᱢ ᱦᱚᱲ ᱠᱚ ᱢᱮᱱᱫᱟ ᱵᱚᱞᱮ ᱱᱤᱭᱟᱹ ᱦᱤᱱᱫᱩ ᱫᱷᱚᱨᱚᱢ ᱫᱚ ᱟᱵᱚ ᱵᱟᱵᱚᱱ ᱢᱟᱱᱟᱣᱟ, ᱟᱨ ᱱᱤᱛᱚᱜ ᱟᱹᱰᱤ ᱡᱳᱨ ᱡᱳᱨ ᱡᱷᱟᱜᱽᱲᱟ ᱪᱟᱞᱟᱜ ᱠᱟᱱᱟ ᱫᱤᱥᱚᱢ ᱫᱩᱱᱤᱭᱟᱹ ᱨᱮ᱾ ᱪᱮᱫ ᱮᱢ ᱢᱮᱱᱫᱟ ᱱᱤᱭᱟᱹ ᱵᱟᱨᱮᱛᱮ? ᱱᱤᱭᱟᱹ ᱵᱟᱨᱮᱛᱮ ᱡᱷᱟᱜᱽᱲᱟ ᱢᱟ ᱪᱟᱞᱟᱜ ᱠᱟᱱ ᱜᱮ, ᱤᱧ ᱦᱚᱸᱧ ᱵᱟᱰᱟᱭ ᱜᱮᱭᱟ ᱡᱷᱟᱜᱽᱲᱟ ᱢᱟ ᱪᱟᱞᱟᱜ ᱠᱟᱱᱟ᱾ ᱟᱨ ᱟᱭᱢᱟ ᱦᱚᱲ ᱠᱚ ᱢᱮᱱᱫᱟ ᱵᱚᱞᱮ ᱟᱵᱚ ᱦᱤᱱᱫᱩ ᱫᱷᱚᱨᱚᱢ ᱵᱟᱵᱚᱱ ᱯᱩᱡᱟᱹᱭᱟ, ᱟᱨ ᱪᱤᱠᱟᱛᱮ ᱱᱤᱭᱟᱹ ᱴᱟᱺᱜᱤ ᱠᱟᱱᱰᱮᱞ ᱠᱚᱯᱮ ᱟᱠᱟᱭᱫᱟ? ᱱᱤᱭᱟᱹ ᱵᱟᱨᱮ ᱫᱚ ᱮᱱᱛᱮᱫ ᱪᱮᱫ ᱪᱮᱫ ᱤᱧ ᱞᱟᱹᱭ ᱟᱢᱟ? ᱟᱨ ᱪᱮᱫ ᱮᱢ ᱢᱮᱱᱟ, ᱡᱟᱫᱟᱛᱟᱨ ᱵᱟᱠᱚ ᱢᱮᱱᱟ ᱵᱚᱞᱮ, ᱵᱟᱠᱚ ᱵᱟᱰᱟᱭᱟ ᱠᱩᱪ ᱢᱟᱹᱡᱷᱤ ᱵᱟᱵᱟ ᱦᱚᱸ ᱪᱮᱫ ᱞᱮᱠᱟ ᱟᱵᱚᱣᱟᱜ ᱨᱤᱛᱤ ᱱᱤᱭᱟᱹ ᱦᱮᱱᱟᱜ ᱛᱟᱵᱚᱱᱟ, ᱱᱤᱭᱚᱢ ᱢᱮᱱᱟᱜ ᱛᱟᱵᱚᱱᱟ, ᱪᱮᱫ ᱞᱮᱠᱟᱛᱮ ᱟᱵᱚ ᱪᱟᱞᱟᱜ ᱦᱩᱭᱩᱜ ᱛᱟᱵᱚᱱᱟ, ᱪᱮᱫ ᱯᱩᱡᱟᱹ ᱦᱮᱱᱟᱜ ᱪᱟᱦᱤᱭᱮ, ᱪᱮᱫ ᱥᱮᱵᱟ ᱦᱮᱱᱟᱜ ᱛᱟᱵᱚᱱᱟ, ᱚᱱᱟ ᱵᱟᱠᱚ ᱵᱟᱰᱟᱭᱟ᱾ ᱞᱮᱠᱤᱱ ᱟᱯᱮ ᱯᱮ ᱧᱮᱞ ᱮᱫᱟ ᱱᱤᱭᱟᱹ ᱵᱷᱤᱰᱤᱭᱳ, ᱛᱚ ᱠᱚᱢᱮᱱᱴ ᱠᱟᱛᱮ ᱞᱟᱹᱭ ᱯᱮ, ᱤᱧᱟᱹᱜ ᱡᱮ ᱱᱤᱭᱟᱹ ᱠᱚᱧ ᱟᱯᱮᱧ ᱩᱫᱩᱜ ᱟᱯᱮ ᱠᱟᱱ, ᱱᱤᱭᱟᱹ ᱜᱟᱞᱟᱛ ᱤᱧ ᱩᱫᱩᱜ ᱮᱫᱟ ᱥᱮ ᱥᱟᱹᱦᱤᱧ ᱩᱫᱩᱜ ᱮᱫᱟ? ᱟᱜᱟᱨ ᱥᱟᱹᱦᱤ ᱩᱫᱩᱜ ᱮᱫ ᱠᱷᱟᱱ ᱯᱮ ᱞᱟᱭᱤᱠ ᱯᱮ ᱟᱨ ᱠᱚᱢᱮᱱᱴ ᱯᱮ ᱟᱨ ᱥᱮᱭᱟᱨ ᱯᱮ, ᱟᱨ ᱜᱟᱞᱟᱛ ᱤᱧ ᱮᱢᱟ ᱯᱮᱭᱟ ᱰᱤᱥᱞᱟᱭᱤᱠ ᱯᱮ ᱟᱨ ᱵᱟᱹᱲᱤᱡ ᱵᱟᱹᱲᱤᱡ ᱮᱜᱮᱨ ᱯᱮ᱾ ᱢᱟ ᱛᱚᱵᱮ ᱟᱵᱚ ᱧᱟᱯᱟᱢᱟ ᱮᱴᱟᱜ ᱵᱷᱤᱰᱤᱭᱳ ᱨᱮ᱾ ᱥᱟᱱᱟᱢ ᱠᱚ ᱥᱟᱹᱜᱩᱱ ᱡᱚᱦᱟᱨ᱾